ᱠᱳᱞᱠᱟᱛᱟ ᱧᱩᱛᱩᱢ ᱛᱮ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱱᱟᱜ 7 ᱢᱟᱹᱦᱤᱛ ᱢᱩᱫᱽᱨᱮ ᱠᱳᱞ ᱦᱩᱭᱩᱜᱼᱟ᱾ ᱤᱢᱮᱞ ᱟᱭᱰᱤ ᱫᱚ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ, airsanthaliprogramme, airsanthaliprogram@gmail.com᱾ Interview ᱨᱮᱱᱟᱜ ᱪᱤᱴᱷᱤ ᱠᱚᱦᱚᱸ ᱨᱟᱹᱥᱤᱭᱟᱹ ᱠᱚᱣᱟᱜ ᱤᱢᱮᱞ ᱟᱭᱰᱤ ᱛᱟᱞᱟ ᱛᱮᱜᱮ ᱠᱳᱞᱚᱜᱚᱜᱼᱟ᱾ ᱪᱤᱴᱷᱤ ᱫᱚ ᱰᱟᱠ ᱛᱟᱞᱟ ᱛᱮᱫᱚ ᱵᱟᱝ ᱠᱳᱞᱚᱜᱚᱜᱼᱟ᱾ ᱵᱟᱰᱟᱭ ᱫᱚᱦᱚ ᱞᱮᱠ ᱠᱟᱱᱟ, ᱵᱨᱚᱰᱠᱟᱥᱴ ᱮᱥᱤᱥᱴᱮᱱᱴ ᱞᱟᱹᱜᱤᱫ ᱡᱟᱦᱟᱸᱭ ᱨᱟᱹᱥᱤᱭᱟᱹ ᱠᱚ ᱯᱮᱱᱮᱞ ᱨᱮᱠᱚ ᱥᱮᱞᱮᱫᱚᱜᱼᱟ, ᱩᱱᱠᱩ ᱫᱚ ᱮᱥᱟᱭᱤᱱᱢᱮᱱᱴ ᱵᱮᱥᱤᱥ ᱛᱮ ᱟᱠᱷᱲᱟ ᱨᱮᱭᱟᱜ ᱞᱟᱹᱠᱛᱤ ᱞᱮᱠᱟᱛᱮ ᱪᱟᱸᱫᱚ ᱨᱮ ᱵᱟᱹᱲᱛᱤ ᱠᱟᱛᱮᱫ 6 ᱢᱟᱦᱟ ᱰᱤᱭᱩᱴᱤ ᱥᱮ ᱠᱟᱹᱢᱤ ᱠᱚ ᱧᱟᱢ ᱫᱟᱲᱮᱭᱟᱜᱼᱟ᱾ ᱱᱚᱣᱟ ᱯᱮᱱᱮᱞ ᱠᱷᱚᱱ ᱨᱟᱹᱥᱤᱭᱟᱹ ᱠᱚᱫᱚ ᱥᱛᱷᱟᱭᱤ ᱠᱟᱹᱢᱤᱭᱟᱹ ᱞᱮᱠᱟᱛᱮ ᱫᱚ ᱵᱟᱝ ᱠᱚ ᱫᱟᱹᱵᱤ ᱫᱟᱲᱮᱭᱟᱜᱼᱟ᱾ ᱫᱤᱥᱟᱹ ᱫᱚᱦᱚᱭ ᱢᱟᱵᱚᱱ, ᱫᱚᱨᱠᱷᱟᱥᱛᱚ ᱥᱮ ᱟᱨᱡᱤ ᱥᱟᱠᱟᱢ ᱫᱚ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱱᱟᱜ 7 ᱢᱟᱹᱦᱤᱛ ᱢᱩᱫᱽᱨᱮ ᱠᱳᱞ ᱦᱩᱭᱩᱜᱼᱟ᱾ ᱤᱢᱮᱞ ᱟᱭᱰᱤ ᱫᱚ ᱟᱨ ᱢᱤᱫ ᱫᱷᱟᱣ ᱞᱟᱹᱭᱚᱜᱚᱜ ᱠᱟᱱᱟ, airsanthaliprogram@gmail.com᱾ ᱩᱪᱷᱟᱹᱱ ᱢᱩᱪᱟᱹᱫ ᱮᱱᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱚᱱᱚᱛ ᱨᱮᱭᱟᱜ 108 ᱜᱚᱴᱟᱝ ᱱᱟᱜᱟᱨ ᱢᱟᱰᱮᱨ ᱵᱷᱳᱴ ᱫᱤᱥᱟᱹ ᱰᱷᱟᱹᱨᱣᱟᱹᱜ ᱠᱚ ᱡᱟᱹᱨᱤ ᱠᱮᱫ ᱥᱟᱶ ᱥᱟᱶᱛᱮ ᱛᱮᱦᱮᱧ ᱠᱷᱚᱱ ᱜᱮ ᱵᱟᱹᱪᱷᱱᱤᱛ ᱥᱟᱠᱟᱢ ᱡᱚᱢᱟ ᱮᱢ ᱨᱮᱱᱟᱜ ᱠᱟᱹᱢᱤ ᱦᱚᱨᱟ ᱮᱦᱚᱵ ᱮᱱᱟ᱾ ᱚᱱᱟ ᱥᱟᱶ ᱥᱟᱶᱛᱮ ᱥᱤᱜᱤᱞ ᱮᱱᱟ ᱟᱫᱚᱨᱥ ᱟᱪᱚᱨᱚᱱ ᱵᱤᱫᱷᱤ ᱦᱚᱸ᱾ ᱯᱚᱱᱚᱛ ᱵᱟᱪᱷᱚᱱ ᱠᱚᱢᱤᱥᱚᱱ ᱫᱚ ᱩᱛᱛᱚᱨ 24 ᱯᱚᱨᱜᱚᱱᱟ ᱨᱮᱭᱟᱜ 25, ᱦᱩᱜᱽᱞᱤ ᱨᱮᱭᱟᱜ 12, ᱱᱚᱫᱤᱭᱟ ᱨᱮᱱᱟᱜ 10, ᱢᱩᱨᱥᱤᱫᱟᱵᱟᱫᱽ ᱟᱨ ᱯᱚᱪᱷᱤᱢ ᱢᱮᱫᱽᱱᱤᱯᱩᱨ ᱨᱮᱭᱟᱜ ᱮᱭᱟᱭ ᱜᱚᱴᱟᱝ ᱠᱟᱛᱮ, ᱫᱚᱠᱷᱤᱱ 24 ᱯᱚᱨᱜᱚᱱᱟ, ᱯᱩᱨᱵᱚ ᱵᱚᱨᱫᱷᱚᱢᱟᱱ ᱟᱨ ᱠᱳᱪᱵᱤᱦᱟᱨ ᱨᱮᱭᱟᱜ ᱛᱩᱨᱩᱭ ᱜᱚᱴᱟᱝ ᱠᱟᱛᱮ, ᱵᱤᱨᱵᱷᱩᱢ ᱨᱮᱭᱟᱜ ᱢᱚᱬᱮ ᱜᱚᱴᱟᱝ, ᱩᱛᱛᱚᱨ ᱫᱤᱱᱟᱡᱽᱯᱩᱨ, ᱯᱩᱨᱩᱵ ᱢᱮᱫᱽᱱᱤᱯᱩᱨ, ᱯᱩᱨᱩᱞᱤᱭᱟ, ᱵᱟᱸᱠᱩᱲᱟ ᱟᱨ ᱡᱚᱞᱯᱟᱭᱜᱩᱲᱤ ᱨᱮᱭᱟᱜ ᱯᱮᱭᱟ, ᱟᱞᱤᱯᱩᱨ ᱫᱩᱣᱟᱨ, ᱫᱚᱠᱷᱤᱱ ᱫᱤᱱᱟᱡᱽᱯᱩᱨ ᱥᱟᱶ ᱢᱟᱞᱫᱟ ᱨᱮᱭᱟᱜ ᱵᱟᱨᱭᱟ ᱟᱨ ᱦᱟᱣᱲᱟ ᱨᱮᱭᱟᱜ ᱩᱞᱩᱵᱮᱲᱤᱭᱟ, ᱡᱷᱟᱲᱜᱨᱟᱢ ᱟᱨ ᱫᱟᱨᱡᱤᱞᱤᱝ ᱱᱟᱜᱟᱨ ᱢᱟᱰᱮᱨ ᱨᱮ ᱵᱷᱳᱴ ᱟᱛᱟᱝ ᱞᱟᱹᱜᱤᱫ ᱛᱮᱦᱮᱧ ᱜᱮ ᱰᱷᱟᱹᱨᱣᱟᱹᱜ ᱡᱟᱹᱨᱤᱭᱮᱱᱟ᱾ ᱫᱟᱨᱟᱭ ᱠᱟᱱ 27 ᱯᱷᱮᱵᱽᱨᱩᱣᱟᱨᱤ ᱦᱤᱞᱚᱜ ᱵᱷᱳᱴ ᱟᱛᱟᱝ ᱫᱚ ᱦᱩᱭᱩᱜᱚᱜᱼᱟ᱾ ᱵᱟᱹᱪᱷᱱᱤᱛ ᱥᱟᱠᱟᱢ ᱫᱟᱹᱠᱷᱤᱞ ᱨᱮᱱᱟᱜ ᱠᱟᱹᱢᱤ ᱫᱚ ᱛᱚᱸᱜᱮ ᱨᱮ ᱛᱟᱦᱮᱱᱟ 9 ᱯᱷᱮᱵᱽᱨᱩᱣᱟᱨᱤ ᱦᱟᱹᱵᱤᱡ᱾ ᱫᱚᱥᱟᱨ ᱦᱤᱞᱚᱜ 10 ᱯᱷᱮᱵᱽᱨᱩᱣᱟᱨᱤ ᱚᱱᱟ ᱠᱚ ᱵᱤᱰᱟᱹᱣ ᱠᱟᱛᱮ ᱠᱚ ᱧᱮᱞᱟ᱾ 12 ᱯᱷᱮᱵᱽᱨᱩᱣᱟᱨᱤ ᱧᱩᱛᱩᱢ ᱨᱩᱣᱟᱹᱲ ᱨᱮᱱᱟᱜ ᱢᱩᱪᱟᱹᱫ ᱢᱟᱦᱟ᱾ ᱰᱷᱟᱹᱨᱣᱟᱹᱜ ᱨᱮ ᱵᱷᱳᱴ ᱞᱮᱠᱷᱟ ᱨᱮᱱᱟᱜ ᱢᱟᱦᱟ ᱢᱟᱹᱦᱤᱛ ᱵᱟᱝ ᱪᱷᱟᱹᱴᱭᱟᱹᱨ ᱟᱠᱟᱱ ᱨᱮᱦᱚᱸ, 8 ᱢᱟᱨᱪ ᱢᱩᱫᱽᱨᱮ ᱵᱟᱹᱪᱷᱱᱤᱛ ᱠᱟᱹᱢᱤ ᱦᱚᱨᱟ ᱢᱩᱪᱟᱹᱫᱚᱜᱼᱟ ᱢᱮᱱᱛᱮ ᱢᱮᱱ ᱟᱠᱟᱱᱟ᱾ ᱱᱚᱛᱮ ᱯᱚᱱᱚᱛ ᱨᱮ ᱟᱨᱦᱚᱸ ᱯᱩᱱᱭᱟᱹ ᱱᱟᱜᱟᱨ ᱢᱟᱰᱮᱨ ᱵᱤᱫᱷᱟᱱ ᱱᱚᱜᱚᱨ, ᱥᱤᱞᱤᱜᱩᱲᱤ, ᱟᱥᱟᱱᱥᱳᱞ ᱟᱨ ᱪᱚᱱᱫᱚᱱ ᱱᱚᱜᱚᱨ ᱨᱮ ᱫᱟᱨᱟᱭ ᱠᱟᱱ 12 ᱯᱷᱮᱵᱽᱨᱩᱣᱟᱨᱤ ᱦᱤᱞᱚᱜ ᱵᱷᱳᱴ ᱟᱛᱟᱝ ᱦᱩᱭᱩᱜᱚᱜᱼᱟ᱾ ᱱᱚᱣᱟ ᱤᱫᱤ ᱠᱟᱛᱮ ᱡᱳᱨᱫᱟᱨ ᱥᱟᱯᱲᱟᱣ ᱨᱮᱱᱟᱜ ᱠᱟᱹᱢᱤ ᱪᱟᱞᱟᱜ ᱠᱟᱱᱟ᱾ ᱱᱚᱣᱟ ᱯᱩᱱᱭᱟᱹ ᱱᱟᱜᱟᱨ ᱢᱟᱰᱮᱨ ᱵᱷᱳᱴ ᱞᱮᱠᱷᱟ ᱫᱚ ᱦᱩᱭᱩᱜᱚᱜᱼᱟ ᱛᱚᱸᱜᱮ ᱪᱟᱸᱫᱚ ᱨᱮᱭᱟᱜ 14 ᱢᱟᱹᱦᱤᱛ ᱦᱤᱞᱚᱜ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱚᱧᱪᱟᱭᱮᱛ ᱟᱨ ᱱᱟᱜᱟᱨ ᱢᱟᱰᱮᱨ ᱠᱚ ᱢᱟᱱᱣᱟ ᱠᱚᱣᱟᱜ ᱞᱟᱹᱠᱛᱤ ᱨᱮ ᱟᱨᱦᱚᱸ ᱵᱟᱹᱲᱛᱤ ᱮᱠᱴᱤᱵᱚᱜ ᱞᱟᱹᱜᱤᱫ ᱮ ᱢᱮᱱ ᱟᱠᱟᱫᱟ᱾ ᱱᱚᱣᱟ ᱫᱤᱥᱟᱹ ᱯᱩᱞᱤᱥ ᱟᱨ ᱥᱟᱥᱚᱱᱤᱭᱟᱹ ᱠᱚᱴᱷᱮᱱ ᱞᱮᱛᱟᱲ ᱱᱚᱡᱚᱨᱫᱟᱨᱤ ᱮᱢ ᱨᱮᱱᱟᱜ ᱦᱩᱠᱩᱢ ᱮ ᱮᱢ ᱟᱠᱟᱫᱟ᱾ ᱛᱮᱦᱮᱧ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱥᱟᱥᱚᱱᱤᱭᱟᱹ ᱠᱚᱣᱟᱜ ᱫᱩᱯᱲᱩᱵ ᱨᱮ ᱢᱩᱠᱷᱭᱚᱢᱚᱱᱛᱨᱤ ᱫᱚᱭ ᱢᱮᱱ ᱠᱮᱫᱟ, ᱠᱟᱹᱢᱤ ᱠᱟᱹᱥᱱᱤ ᱨᱮᱭᱟᱜ ᱥᱟᱱᱟᱢ ᱛᱷᱚᱠ ᱨᱮ ᱟᱹᱢᱟᱹᱞᱤᱭᱟᱹ ᱠᱚᱜᱮ ᱵᱷᱟᱹᱨᱭᱟᱹ ᱫᱚ ᱜᱚᱜ ᱦᱩᱭᱩᱜᱼᱟ᱾ ᱫᱤᱥᱚᱢ ᱜᱚᱢᱠᱮ ᱦᱟᱜ ᱞᱮᱠᱪᱟᱨ ᱪᱮᱛᱟᱱ ᱫᱷᱚᱱᱭᱚᱵᱟᱫ ᱥᱩᱪᱚᱠ ᱯᱨᱚᱥᱛᱟᱵ ᱤᱫᱤ ᱠᱟᱛᱮ ᱵᱟᱱᱟᱨ ᱠᱟᱸᱫᱷᱟ ᱨᱮᱜᱮ ᱜᱟᱯᱟᱞᱢᱟᱨᱟᱣ ᱪᱟᱞᱟᱜ ᱠᱟᱱᱟ᱾ ᱛᱮᱦᱮᱧ AIADMK, Congress, BJP ᱥᱟᱶ ᱛᱨᱤᱱᱢᱩᱞ ᱠᱚᱝᱜᱨᱮᱥ ᱨᱮᱱ ᱥᱚᱦᱮᱫ ᱠᱚ ᱟᱯᱲᱮᱭᱟᱜ ᱠᱟᱛᱷᱟ ᱠᱚ ᱥᱟᱢᱟᱝ ᱮᱫ ᱠᱟᱱᱟ᱾ ᱫᱤᱥᱚᱢ ᱨᱮ ᱫᱤᱱᱟᱹᱢ ᱦᱤᱞᱳᱜᱟᱜ ᱠᱳᱨᱳᱱᱟ ᱩᱱᱩᱪᱟᱹᱲ ᱟᱨ ᱩᱱᱩᱪᱟᱹᱲ ᱨᱮᱱᱟᱜ ᱦᱤᱸᱥ ᱵᱟᱲᱦᱟᱣ ᱟᱠᱟᱱᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜᱟᱜ ᱨᱤᱯᱳᱨᱴ ᱞᱮᱠᱟᱛᱮ 24 ᱜᱷᱚᱱᱴᱟ ᱨᱮ ᱱᱟᱣᱟ ᱠᱟᱨᱛᱮ ᱠᱚ ᱯᱟᱲᱟᱣ ᱟᱠᱟᱱᱟ 1,32,433᱾ ᱞᱟᱦᱟ ᱦᱤᱞᱳᱜᱟᱜ ᱛᱩᱞᱩᱡ ᱨᱮ, ᱡᱟᱦᱟᱸ ᱫᱚ 7 ᱦᱤᱸᱥ ᱵᱟᱹᱲᱛᱤ᱾ ᱦᱚᱞᱟ ᱯᱟᱲᱟᱣ ᱟᱠᱟᱱ ᱠᱚᱣᱟᱜ ᱞᱮᱠᱷᱟ ᱛᱟᱦᱮᱸ ᱠᱟᱱᱟ 1,01,336, ᱢᱮᱱᱠᱷᱟᱱ ᱜᱚᱡ ᱟᱠᱟᱱ ᱠᱚᱣᱟᱜ ᱞᱮᱠᱷᱟ ᱫᱚ ᱞᱟᱦᱟ ᱦᱤᱞᱚᱜ ᱛᱩᱞᱩᱡ ᱨᱮ ᱱᱟᱥᱮᱱᱟᱜ ᱠᱚᱢ ᱟᱠᱟᱱ ᱛᱮ ᱦᱩᱭ ᱟᱠᱟᱱᱟ 1,008᱾ ᱦᱚᱞᱟ ᱱᱚᱣᱟ ᱨᱮᱱᱟᱜ ᱞᱮᱠᱷᱟ ᱛᱟᱦᱮᱸ ᱠᱟᱱᱟ 1,733᱾ ᱱᱚᱣᱟ ᱚᱠᱛᱚ ᱨᱮᱠᱚ ᱯᱷᱟᱹᱨᱭᱟᱹ ᱟᱠᱟᱱᱟ 2,59,107 ᱡᱚᱱᱟ᱾ ᱛᱤᱠᱤᱪᱷᱟ ᱨᱮ ᱢᱮᱱᱟᱜ ᱠᱚᱣᱟ 15,34,000᱾ ᱫᱤᱥᱚᱢ ᱨᱮ ᱱᱤᱛᱚᱜ ᱦᱟᱹᱵᱤᱡ ᱛᱮ 167 ᱠᱟᱨᱳᱲ 94 ᱞᱟᱠᱷ 55 ᱦᱟᱡᱟᱨ ᱠᱷᱚᱱᱟᱜ ᱦᱚᱸ ᱵᱟᱹᱲᱛᱤ ᱠᱳᱵᱷᱤᱰ ᱴᱤᱠᱟᱹ ᱠᱚ ᱮᱢᱟᱫ ᱠᱚᱣᱟ᱾ ᱪᱤᱱᱦᱟᱹ ᱵᱤᱰᱟᱹᱣ ᱨᱮᱱᱟᱜ ᱞᱮᱠᱷᱟ ᱵᱟᱲᱦᱟᱣ ᱟᱠᱟᱱ ᱛᱮ ᱯᱚᱱᱚᱛ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱦᱚᱸ ᱱᱟᱥᱮᱱᱟᱜ ᱵᱟᱲᱦᱟᱣ ᱟᱠᱟᱱᱟ, 2,723᱾ ᱞᱟᱦᱟ ᱦᱤᱞᱚᱜ ᱱᱚᱣᱟ ᱨᱮᱱᱟᱜ ᱞᱮᱠᱷᱟ ᱛᱟᱦᱮᱸ ᱠᱟᱱᱟ 2,141᱾ ᱜᱚᱡ ᱟᱠᱟᱱᱟ ᱠᱚ 35 ᱡᱚᱱᱟ᱾ ᱥᱟᱱᱟᱢ ᱞᱮᱠᱟᱱ ᱠᱳᱵᱷᱤᱰ ᱵᱤᱫᱷᱤ ᱢᱟᱱᱟᱣ ᱠᱟᱛᱮ ᱛᱮᱦᱮᱧ ᱠᱷᱚᱱᱟᱜ ᱯᱚᱱᱚᱛ ᱨᱮ ᱟᱨᱦᱚᱸ ᱡᱷᱤᱡ ᱮᱱᱟ ᱥᱠᱩᱞ, ᱠᱚᱞᱮᱡᱽ, ᱡᱮᱜᱮᱛ ᱵᱤᱨᱫᱟᱹᱜᱟᱲ᱾ 8 ᱠᱷᱚᱱ 12 ᱪᱟᱱᱟᱪ ᱦᱟᱹᱵᱤᱡ ᱨᱮᱱ ᱯᱟᱹᱴᱷᱩᱣᱟᱹ ᱠᱚ ᱥᱠᱩᱞ ᱨᱮ ᱥᱮᱞᱮᱫ ᱠᱟᱛᱮ ᱠᱞᱟᱥ ᱠᱚ ᱮᱦᱚᱵ ᱠᱮᱫᱟ᱾ ᱦᱟᱱᱛᱮ 5 ᱠᱷᱚᱱ 7 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱪᱟᱞᱟᱜ ᱠᱟᱱᱟ ᱯᱟᱲᱟᱭ ᱥᱤᱠᱠᱷᱟᱞᱚᱭ ᱠᱟᱹᱢᱤ ᱦᱚᱨᱟ᱾ ᱞᱟᱛᱟᱨ ᱛᱷᱚᱠ ᱨᱮᱱ ᱯᱟᱹᱴᱷᱩᱣᱟᱹ ᱠᱚᱫᱚ ᱱᱮ ᱜᱷᱟᱹᱲᱤ ᱚᱲᱟᱜ ᱨᱮ ᱛᱟᱦᱮᱸ ᱠᱟᱛᱮ ᱜᱮᱠᱚ ᱚᱞ ᱯᱟᱲᱦᱟᱜᱼᱟ᱾ ᱱᱚᱫᱤᱭᱟ ᱨᱮᱱᱟᱜ ᱠᱨᱤᱥᱱᱚᱱᱚᱜᱚᱨ ᱠᱚᱞᱮᱡᱤᱭᱮᱴ ᱥᱠᱩᱞ ᱨᱮ ᱢᱩᱬᱩᱫ ᱢᱟᱪᱮᱛ ᱟᱨ ᱚᱛᱱᱚ ᱨᱤᱱᱤᱡ ᱢᱟᱪᱮᱛ ᱠᱤᱱ ᱢᱩᱫᱽᱨᱮ ᱮᱯᱮᱨᱦᱮᱸᱰᱮ ᱜᱷᱚᱴᱚᱱ ᱫᱤᱥᱟᱹ ᱥᱮᱪᱮᱫ ᱫᱚᱯᱛᱚᱨ ᱫᱚ ᱰᱤᱥᱴᱨᱤᱠᱴ ᱥᱠᱩᱞ ᱤᱱᱥᱯᱮᱠᱴᱚᱨ ᱴᱷᱮᱡ ᱠᱷᱚᱱ ᱨᱤᱯᱳᱨᱴ ᱮ ᱠᱷᱚᱡ ᱟᱠᱟᱫᱟ᱾ ᱱᱚᱣᱟ ᱜᱷᱚᱴᱚᱱ ᱨᱮᱭᱟᱜ ᱵᱷᱤᱰᱤᱭᱳ ᱵᱷᱟᱭᱨᱟᱞ ᱮᱱ ᱛᱟᱭᱚᱢ ᱦᱩᱞᱟᱹ ᱪᱟᱢᱠᱟ ᱥᱤᱨᱡᱟᱹᱣ ᱟᱠᱟᱱᱟ᱾ ᱢᱩᱬᱩᱫ ᱢᱟᱪᱮᱫᱟᱜ ᱚᱲᱟᱜ ᱥᱟᱢᱟᱝ ᱨᱮ ᱨᱮᱬᱦᱟ ᱨᱮ ᱫᱩᱲᱩᱵ ᱤᱫᱤ ᱠᱟᱛᱮ ᱠᱟᱛᱷᱟ ᱨᱟᱯᱟᱪᱟᱜ ᱚᱠᱛᱚ ᱵᱟᱱᱟᱨ ᱢᱟᱪᱮᱛ ᱠᱤᱱ ᱛᱟᱯᱟᱢ ᱮᱱᱟ᱾ ᱮᱴᱟᱜ ᱢᱟᱪᱮᱛ ᱦᱮᱡ ᱠᱟᱛᱮ ᱩᱱᱠᱤᱱ ᱫᱚᱠᱚ ᱫᱩᱜ ᱠᱮᱫ ᱠᱤᱱᱟ᱾ ᱵᱷᱟᱨᱚᱛ ᱫᱚ ᱟᱱᱰᱟᱨ 19 ᱡᱮᱜᱮᱛ ᱠᱟᱯ ᱠᱨᱤᱠᱮᱴ ᱦᱮᱯᱨᱟᱣ ᱨᱮᱱᱟᱜ ᱯᱷᱟᱭᱱᱟᱞ ᱨᱮ ᱨᱟᱠᱟᱵ ᱟᱠᱟᱱᱟ᱾ ᱮᱱᱴᱤᱜᱳ ᱨᱮ ᱦᱚᱞᱟ ᱫᱚᱥᱟᱨ ᱥᱮᱢᱤᱯᱷᱟᱭᱱᱟᱞ ᱨᱮ ᱩᱱᱠᱩ ᱫᱚ 96 ᱨᱟᱱ ᱛᱮ ᱚᱥᱴᱨᱮᱞᱤᱭᱟ ᱠᱚ ᱯᱟᱹᱦᱩᱲ ᱠᱮᱫᱮ᱾ ᱯᱩᱭᱞᱩ ᱵᱮᱴ ᱠᱟᱛᱮ ᱵᱷᱟᱨᱚᱛ ᱫᱚ 5 ᱳᱵᱷᱟᱨ ᱨᱮ 5 ᱣᱤᱠᱮᱴ ᱯᱩᱪᱩᱡ 290 ᱨᱟᱱ ᱮ ᱵᱮᱱᱟᱣ ᱠᱮᱫᱟ᱾ ᱛᱮᱞᱟᱨᱮ ᱚᱥᱴᱨᱮᱞᱤᱭᱟ ᱫᱚ 41 ᱳᱵᱷᱟᱨ ᱨᱮ 5 ᱣᱤᱠᱮᱴ ᱯᱩᱪᱩᱡ 194 ᱨᱟᱱ ᱜᱮ ᱵᱮᱱᱟᱣ ᱞᱮᱫᱟ᱾ ᱯᱷᱟᱭᱱᱟᱞ ᱨᱮ ᱵᱷᱟᱨᱚᱛ ᱤᱝᱞᱮᱱᱰ ᱠᱤᱱ ᱥᱟᱢᱟᱝ ᱫᱟᱯᱨᱟᱢᱚᱜᱼᱟ᱾ ᱦᱚᱨᱚᱵᱚᱨᱚ ᱨᱮᱠᱚ ᱛᱟᱦᱮᱱ ᱚᱠᱛᱚ ᱚᱱᱢᱟᱱ 3 ᱜᱷᱚᱱᱴᱟ ᱜᱟᱱ ᱢᱮᱴᱨᱳ ᱦᱮᱡ ᱥᱮᱱ ᱴᱷᱟᱠᱮᱫ ᱮᱱ ᱨᱮ ᱟᱹᱛᱷᱟᱹᱢ ᱥᱟᱸᱜᱷᱟᱨᱤᱭᱟᱹ ᱛᱮᱦᱮᱧ ᱢᱩᱦᱤᱢ ᱨᱮᱠᱚ ᱯᱟᱲᱟᱣ ᱮᱱᱟ᱾ ᱥᱮᱛᱟᱜ 8 ᱴᱟᱲᱟᱝ ᱚᱠᱛᱚ ᱵᱮᱞᱜᱟᱪᱷᱤᱭᱟᱹ ᱟᱨ ᱥᱟᱢᱵᱟᱡᱟᱨ ᱥᱴᱮᱥᱚᱱ ᱛᱟᱞᱟ ᱨᱮᱭᱟᱜ ᱞᱟᱭᱤᱱ ᱨᱮ ᱯᱚᱥᱟᱜ ᱧᱮᱞ ᱮᱱ ᱨᱮ ᱜᱤᱨᱤᱥ ᱯᱟᱨᱠ ᱦᱟᱹᱵᱤᱡ ᱢᱮᱴᱨᱳ ᱯᱚᱨᱤᱥᱮᱵᱟ ᱫᱚ ᱵᱚᱱᱫᱚ ᱜᱮ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱟᱸᱡᱚᱢ ᱛᱟᱵᱚᱱ ᱯᱮ, ᱟᱯᱱᱟᱨᱟᱜ ᱡᱟᱸᱜᱟ ᱛᱮ ᱛᱮᱸᱜᱚ ᱠᱮᱴᱮᱡᱚᱜ ᱞᱟᱹᱜᱤᱫ ᱵᱮᱝᱠ ᱞᱳᱱ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱵᱷᱚᱨᱚᱛ ᱥᱚᱨᱮᱱ᱾ ᱵᱮᱝᱠ ᱞᱳᱱ ᱛᱟᱞᱟᱛᱮ ᱠᱟᱹᱢᱤ ᱠᱟᱛᱮ ᱟᱯᱱᱟᱨᱟᱜ ᱟᱭ ᱩᱯᱟᱹᱭ, ᱨᱳᱡᱽᱜᱟᱨ ᱨᱮᱭᱟᱜ ᱦᱚᱨ ᱰᱟᱦᱟᱨ ᱟᱯᱱᱟᱨ ᱛᱮ ᱛᱮᱭᱟᱨ ᱨᱟᱠᱟᱵ ᱜᱮ ᱢᱮᱱᱢᱮ ᱥᱮᱞᱯᱷ ᱮᱢᱯᱞᱚᱭᱢᱮᱱᱴ ᱫᱚ᱾ ᱞᱮᱱᱰ, ᱞᱮᱵᱟᱨ, ᱠᱮᱯᱤᱴᱟᱞ ᱟᱨ ᱚᱨᱜᱟᱱᱟᱭᱡᱮᱥᱚᱱ, ᱱᱚᱣᱟ ᱯᱩᱱᱭᱟ ᱡᱤᱱᱤᱥ ᱦᱩᱭᱩᱜ ᱠᱟᱱᱟ ᱡᱮᱠᱳᱱᱳ ᱵᱮᱵᱽᱥᱟ ᱨᱮᱭᱟᱜ ᱪᱟᱵᱤᱠᱟᱴᱷᱤ, ᱵᱤᱥᱮᱥ ᱠᱟᱭᱛᱮ ᱠᱮᱯᱤᱴᱟᱞ ᱥᱮ ᱢᱩᱞᱫᱷᱚᱱ᱾ ᱥᱮᱞᱯᱷ ᱮᱢᱯᱞᱚᱭᱢᱮᱱᱴ ᱨᱮᱭᱟᱜ ᱟᱹᱰᱤ ᱞᱮᱠᱟᱱ ᱥᱠᱤᱢ ᱜᱮ ᱢᱮᱱᱟᱜᱼᱟ᱾ ᱚᱱᱟ ᱠᱚ ᱞᱟᱹᱭ ᱯᱟᱥᱱᱟᱣ ᱢᱟᱲᱟᱝ ᱨᱮ ᱠᱨᱮᱰᱤᱴ ᱥᱴᱨᱟᱠᱪᱟᱨ ᱥᱮ ᱨᱤᱱ ᱧᱟᱢᱚᱜ ᱨᱮᱭᱟᱜ ᱯᱚᱨᱤᱠᱟᱴᱷᱟᱢᱳ ᱥᱚᱢᱯᱚᱨᱠ ᱤᱫᱤ ᱠᱟᱛᱮ ᱵᱟᱰᱟᱭ ᱞᱟᱹᱠᱛᱤ ᱠᱟᱱ ᱛᱟᱵᱚᱱᱟ᱾ ᱟᱵᱚ ᱫᱤᱥᱚᱢ ᱨᱮ central bank of the country ᱫᱚᱭ ᱦᱩᱭᱩᱜ ᱠᱟᱱᱟ ᱨᱤᱡᱟᱨᱵᱷ ᱵᱮᱝᱠ᱾ ᱩᱱᱤ ᱪᱮᱛᱟᱱ ᱨᱮ ᱥᱟᱱᱟᱢ ᱩᱛᱱᱟᱹᱣ ᱨᱮᱭᱟᱜ ᱠᱟᱹᱢᱤ, ᱴᱟᱠᱟ ᱯᱚᱭᱥᱟ ᱨᱮᱭᱟᱜ ᱞᱟᱹᱠᱛᱤ ᱫᱚ ᱨᱤᱡᱟᱨᱵᱷ ᱵᱮᱝᱠ ᱜᱮᱭ ᱡᱚᱜᱟᱣᱟ᱾ ᱚᱱᱟ ᱞᱟᱛᱟᱨ ᱨᱮ ᱢᱮᱱᱟᱜ ᱟᱱ ᱯᱟᱵᱽᱞᱤᱠ ᱥᱮᱠᱴᱚᱨ ᱵᱮᱝᱠ ᱟᱨ private sector bank. Public sector bank ᱢᱮᱱᱮᱠ 27ᱴᱤ ᱡᱟᱹᱛᱤᱭᱟᱹᱨᱤ ᱵᱮᱝᱠ ᱵᱷᱟᱨᱚᱛ ᱫᱤᱥᱚᱢ ᱨᱮᱭ ᱠᱟᱹᱢᱤ ᱠᱟᱱᱟ᱾ ᱚᱱᱟ ᱥᱟᱶᱛᱮ ᱢᱮᱱᱟᱜ ᱟᱱ ᱨᱤᱡᱤᱭᱚᱱᱟᱞ ᱨᱩᱨᱟᱞ ᱵᱮᱝᱠᱥ ᱟᱨ ᱠᱳᱚᱯᱟᱨᱮᱴᱤᱵᱷ ᱵᱮᱝᱠ ᱨᱟᱡᱽᱡᱚ ᱟᱨ ᱡᱮᱞᱟ ᱥᱛᱚᱨ ᱨᱮ᱾ ᱯᱨᱟᱭᱢᱟᱨᱤ ᱠᱳᱚᱯᱟᱨᱮᱴᱤᱵᱷ ᱠᱨᱮᱰᱤᱴ ᱥᱳᱥᱟᱭᱴᱤ ᱢᱮᱱᱮᱠ ᱯᱨᱟᱛᱷᱚᱢᱤᱠ ᱨᱤᱱ ᱫᱟᱱ ᱥᱚᱢᱚᱵᱟᱭ ᱥᱚᱢᱤᱛᱤ ᱠᱚᱫᱚ ᱢᱮᱱᱟᱜᱼᱟ ᱟᱛᱳ ᱚᱲᱟᱜ ᱨᱮ᱾ ᱚᱱᱟ ᱥᱟᱶᱛᱮ ᱢᱮᱱᱟᱭᱟ ᱱᱟᱵᱟᱨᱰ, ᱢᱮᱱᱢᱮ National Bank for Agriculture and Rural Development᱾ Lead bank scheme ᱞᱮᱠᱟᱛᱮ ᱢᱮᱱᱛᱮ ᱢᱤᱫ ᱥᱠᱤᱢ ᱡᱮᱞᱟ ᱥᱛᱚᱨ ᱨᱮ ᱮᱦᱚᱵ ᱟᱠᱟᱱᱟ 1976 ᱥᱟᱞ ᱠᱷᱚᱱ᱾ ᱱᱚᱣᱟ ᱥᱠᱤᱢ ᱞᱮᱠᱟᱛᱮ ᱢᱤᱢᱤᱫᱴᱟᱝ ᱡᱮᱞᱟ ᱩᱛᱱᱟᱹᱣ ᱨᱮᱭᱟᱜ ᱫᱟᱭᱵᱷᱟᱨ ᱛᱟᱦᱮᱱ ᱠᱟᱱᱟ ᱢᱤᱢᱤᱫᱴᱟᱝ ᱵᱮᱝᱠ ᱪᱮᱛᱟᱱ᱾ ᱟᱛᱳ ᱚᱲᱟᱜ ᱨᱮ ᱨᱤᱱ ᱮᱢᱚᱜ ᱨᱮᱭᱟᱜ ᱯᱚᱨᱤᱠᱚᱞᱯᱚᱱᱟ ᱦᱚᱸ ᱮᱠᱟᱞ ᱡᱮᱞᱟ ᱯᱚᱨᱡᱟᱭ ᱜᱮ ᱦᱟᱛᱟᱣ ᱦᱩᱭᱩᱜ ᱠᱟᱱ ᱛᱟᱦᱮᱸᱫ᱾ ᱢᱮᱱᱠᱷᱟᱱ 1989 ᱥᱟᱞ ᱨᱮᱭᱟᱜ 1 ᱮᱯᱨᱤᱞ ᱠᱷᱚᱱ ᱥᱟᱨᱵᱷᱤᱥ ᱮᱨᱤᱭᱟ ᱮᱯᱨᱳᱪ ᱢᱮᱱᱛᱮ ᱢᱤᱫ ᱠᱟᱹᱢᱤ ᱦᱚᱨᱟ ᱮᱦᱚᱵ ᱟᱠᱟᱱᱟ᱾ ᱥᱟᱨᱵᱷᱤᱥ ᱮᱨᱤᱭᱟ ᱮᱯᱨᱳᱪ ᱯᱚᱨᱤᱠᱚᱞᱯᱚᱱᱟ ᱨᱮᱫᱚ ᱛᱟᱦᱮᱱ ᱠᱟᱱᱟ 18 ᱠᱷᱚᱱ 20ᱴᱤ ᱚᱱᱟ ᱟᱛᱳ ᱠᱚᱨᱮᱱᱟᱜ ᱫᱟᱭᱤᱛᱛᱚ ᱛᱟᱦᱮᱱ ᱠᱟᱱᱟ ᱵᱮᱝᱠ ᱵᱨᱟᱧᱪ ᱪᱮᱛᱟᱱ ᱨᱮ᱾ ᱵᱮᱝᱠ ᱵᱨᱟᱧᱪ ᱢᱮᱱᱮᱡᱟᱨ ᱥᱟᱨᱵᱷᱮ ᱠᱟᱛᱮ ᱧᱮᱞᱟᱭ ᱟᱛᱳ ᱚᱲᱟᱜ᱾ ᱥᱟᱱᱟᱢ ᱞᱮᱠᱟᱱ ᱯᱚᱨᱤᱵᱮᱥ ᱥᱟᱨᱵᱷᱮ ᱠᱟᱛᱮ ᱧᱮᱞᱟᱭ ᱟᱛᱳ ᱚᱲᱟᱜ᱾ ᱥᱟᱱᱟᱢ ᱞᱮᱠᱟᱱ ᱯᱚᱨᱤᱵᱮᱥ ᱧᱮᱞ ᱠᱟᱛᱮᱭ ᱜᱚᱴᱟᱭᱟ ᱪᱮᱫ ᱞᱮᱠᱟᱱ ᱥᱠᱤᱢ ᱮ ᱵᱮᱱᱟᱣᱟ᱾ ᱯᱚᱨᱤᱵᱮᱥ ᱧᱮᱞ ᱠᱟᱛᱮᱭ ᱜᱚᱴᱟᱭᱟ ᱪᱮᱫ ᱞᱮᱠᱟᱱ ᱥᱠᱤᱢ ᱮ ᱵᱮᱱᱟᱣᱟ, ᱡᱟᱛᱮ ᱟᱛᱳ ᱠᱚᱨᱮᱱᱟᱜ ᱫᱟᱭᱤᱛᱛᱚ ᱛᱟᱦᱮᱱ ᱠᱟᱱᱟ ᱵᱮᱝᱠ ᱵᱨᱟᱧᱪ ᱪᱮᱛᱟᱱ ᱨᱮ᱾ ᱵᱮᱝᱠ ᱵᱨᱟᱧᱪ ᱢᱮᱱᱮᱡᱟᱨ ᱥᱟᱨᱵᱷᱮ ᱠᱟᱛᱮ ᱧᱮᱞᱟᱭ ᱟᱛᱳ ᱚᱲᱟᱜ᱾ ᱥᱟᱱᱟᱢ ᱞᱮᱠᱟᱱ ᱯᱚᱨᱤᱵᱮᱥ ᱧᱮᱞ ᱠᱟᱛᱮᱭ ᱜᱚᱴᱟᱭᱟ ᱪᱮᱫ ᱞᱮᱠᱟᱱ ᱥᱠᱤᱢ ᱮ ᱵᱮᱱᱟᱣᱟ, ᱡᱟᱛᱮ ᱚᱱᱟ ᱟᱛᱳ ᱦᱚᱲ ᱠᱚᱣᱟᱜ ᱩᱛᱱᱟᱹᱣ ᱦᱩᱭᱩᱜ᱾ ᱡᱮᱢᱚᱱ ᱪᱟᱹᱥᱤᱵᱟᱹᱥᱤ ᱦᱚᱲ, ᱥᱤᱠᱠᱷᱤᱛᱚ ᱵᱮᱠᱟᱨ, ᱚᱥᱤᱠᱠᱷᱤᱛᱚ ᱵᱮᱠᱟᱨ, ᱰᱟᱠᱛᱟᱨ, ᱤᱧᱡᱤᱱᱤᱭᱟᱨ, ᱚᱠᱚᱭ ᱚᱠᱟ ᱞᱮᱠᱟᱱ ᱜᱚᱲᱚ ᱮᱢ ᱦᱩᱭ ᱞᱮᱱᱠᱷᱟᱱ ᱮ ᱛᱤᱸᱜᱩ ᱠᱮᱴᱮᱡ ᱫᱟᱲᱮᱭᱟᱜᱼᱟ, ᱚᱱᱠᱟᱱ ᱥᱠᱤᱢ ᱠᱚᱭ ᱵᱮᱱᱟᱣ ᱨᱟᱠᱟᱵᱟ᱾ ᱵᱮᱝᱠ ᱞᱳᱱ ᱛᱟᱞᱟᱛᱮ ᱟᱛᱳ ᱦᱚᱲᱟᱜ ᱟᱨᱛᱷᱤᱠ ᱚᱵᱚᱥᱛᱷᱟ ᱟᱹᱨᱩ ᱯᱷᱮᱨᱟᱣ, ᱚᱠᱚᱭ ᱚᱠᱟ ᱞᱮᱠᱟᱱ ᱜᱚᱲᱚ ᱮᱢ ᱦᱩᱭ ᱞᱮᱱᱠᱷᱟᱱ ᱮ ᱛᱤᱸᱜᱩ ᱠᱮᱴᱮᱡ ᱫᱟᱲᱮᱭᱟᱜᱼᱟ, ᱚᱱᱠᱟᱱ ᱥᱠᱤᱢ ᱠᱚᱭ ᱵᱮᱱᱟᱣ ᱨᱟᱠᱟᱵᱟ᱾ ᱵᱮᱝᱠ ᱞᱳᱱ ᱛᱟᱞᱟᱛᱮ ᱟᱛᱳ ᱦᱚᱲᱟᱜ ᱟᱨᱛᱷᱤᱠ ᱚᱵᱚᱥᱛᱷᱟ ᱟᱹᱨᱩ ᱯᱷᱮᱨᱟᱣ ᱨᱮᱭᱟᱜ ᱯᱚᱨᱤᱠᱚᱞᱯᱚᱱᱟ ᱦᱟᱛᱟᱣ ᱢᱮᱱᱟᱜᱼᱟ᱾ ᱚᱱᱟ ᱞᱟᱹᱜᱤᱫ ᱢᱮᱱᱟᱜᱼᱟ ᱯᱮᱭᱟ ᱛᱷᱚᱠ ᱨᱮ ᱠᱚᱢᱤᱴᱤ, ᱡᱟᱦᱟᱸᱭ ᱠᱚᱴᱷᱮᱱ ᱟᱵᱚᱱᱟᱜ ᱚᱵᱷᱟᱵ ᱚᱵᱷᱤᱡᱳᱜᱽ ᱵᱚᱱ ᱥᱚᱫᱚᱨ ᱥᱟᱢᱟᱝ ᱫᱟᱲᱮᱭᱟᱜᱼᱟ᱾ ᱯᱳᱭᱞᱳ ᱛᱷᱚᱠ ᱨᱮᱫᱚ ᱢᱮᱱᱟᱜᱼᱟ ᱵᱞᱚᱠ ᱞᱮᱵᱮᱞ, block level bankers committee, block level task force committee ᱫᱚ ᱥᱚᱫᱚᱨ ᱥᱟᱢᱟᱝ ᱫᱟᱲᱮᱭᱟᱜᱼᱟ᱾ ᱯᱳᱭᱞᱳ ᱛᱷᱚᱠ ᱨᱮᱫᱚ ᱢᱮᱱᱟᱜ ᱟᱱ block level bankers committee, block level task force committee᱾ ᱫᱚᱥᱟᱨ ᱛᱷᱚᱠ ᱨᱮᱫᱚ district level, district level bankers committee, district level consultative committee, district level committee, block level committee, block level task force committee᱾ ᱫᱚᱥᱟᱨ ᱛᱷᱚᱠ ᱨᱮᱫᱚ district level, district level bankers committee, district level consultative committee, district level review committee᱾ ᱛᱮᱥᱟᱨ ᱛᱷᱚᱠ state level, state level bankers committee, state level consultative committee, state level review committee᱾ ᱮᱢᱚᱱ ᱠᱤ ᱴᱮᱨᱤᱴᱳᱨᱤᱭᱟᱞ ᱥᱮ ᱟᱧᱪᱚᱞᱤᱠ ᱞᱮᱵᱮᱞ ᱠᱚᱢᱤᱴᱤ ᱦᱚᱸ ᱢᱮᱱᱟᱜᱼᱟ᱾ Planning, implementation, finance, product marketing, ᱥᱟᱱᱟᱢ ᱞᱮᱠᱟᱱ ᱠᱟᱹᱢᱤ ᱜᱮ ᱠᱚᱢᱤᱴᱤ ᱠᱚ ᱧᱮᱞ ᱜᱚᱴᱟᱭᱟ ᱟᱨ ᱚᱵᱷᱟᱵ ᱚᱵᱷᱤᱡᱳᱜᱽ ᱠᱚᱦᱚᱸ ᱠᱚ ᱥᱟᱞᱟ ᱜᱚᱴᱟᱭᱟ᱾ ᱡᱮᱱᱟᱨᱮᱞ ᱥᱠᱤᱢ ᱟᱨ ᱜᱚᱵᱷᱢᱮᱱᱴ ᱥᱯᱚᱱᱥᱚᱨᱰ ᱥᱠᱤᱢ ᱵᱮᱝᱠ ᱠᱚᱨᱮ ᱢᱮᱱᱟᱜᱼᱟ᱾ ᱜᱚᱵᱷᱢᱮᱱᱴ ᱥᱯᱚᱱᱥᱚᱨᱰ ᱥᱠᱤᱢ ᱢᱩᱫᱽᱨᱮ PMEGP, ᱢᱮᱱᱮᱠ Prime Minister's Employment Guarantee Scheme, ᱡᱟᱦᱟᱸ ᱫᱚ 1 ᱮᱯᱨᱤᱞ 2008 ᱥᱟᱞ ᱨᱮ ᱮᱦᱚᱵ ᱟᱠᱟᱱᱟ᱾ ᱫᱚᱥᱟᱨ ᱫᱚ SGSY, ᱥᱚᱨᱱᱚ ᱡᱚᱭᱚᱱᱛᱤ ᱜᱨᱟᱢ ᱥᱚᱨᱳᱡᱽᱜᱟᱨ ᱡᱳᱡᱚᱱᱟ ᱥᱠᱤᱢ, SJSRY, ᱢᱮᱱᱢᱮ ᱥᱚᱨᱱᱚ ᱡᱚᱭᱚᱱᱛᱤ ᱥᱚᱦᱚᱨᱤ ᱨᱳᱡᱽᱜᱟᱨ ᱡᱳᱡᱚᱱᱟ ᱥᱠᱤᱢ, DRI, ᱢᱮᱱᱢᱮ Differential Rate of Interest Scheme, SLRS, ᱢᱮᱱᱢᱮ Scheme for Liberation and Rehabilitation of Scavengers, BSKP, ᱢᱮᱱᱢᱮ ᱵᱟᱝᱞᱟ ᱥᱚᱱᱤᱨᱵᱷᱚᱨ ᱠᱚᱨᱢᱚ ᱯᱨᱚᱠᱚᱞᱯᱚ᱾ ᱱᱤᱛ ᱫᱚᱵᱚᱱ ᱧᱮᱞ ᱞᱮᱜᱮ ᱯᱨᱟᱭᱤᱢ ᱢᱤᱱᱤᱥᱴᱟᱨ ᱨᱳᱡᱽᱜᱟᱨ ᱡᱳᱡᱚᱱᱟ ᱨᱮᱭᱟᱜ ᱪᱮᱫ ᱩᱫᱽᱫᱮᱥᱥᱚ᱾ ᱯᱨᱟᱭᱤᱢ ᱢᱤᱱᱤᱥᱴᱟᱨ ᱨᱳᱡᱽᱜᱟᱨ ᱡᱳᱡᱚᱱᱟ ᱟᱨ ᱨᱩᱨᱟᱞ ᱮᱢᱯᱞᱚᱭᱢᱮᱱᱴ ᱜᱮᱨᱮᱱᱴᱤ ᱥᱠᱤᱢ, ᱚᱱᱟ ᱵᱟᱱᱟᱨ ᱢᱟᱨᱡᱽ ᱠᱟᱛᱮ ᱜᱮ Prime Minister's Employment Guarantee Programme ᱫᱚ ᱵᱮᱱᱟᱣ ᱟᱠᱟᱱᱟ᱾ ᱫᱟᱭᱵᱷᱟᱨ ᱢᱮᱱᱟᱜ ᱟᱱ Ministry of Micro, Small and Medium Enterprise ᱪᱮᱛᱟᱱ᱾ ᱞᱳᱱ ᱥᱠᱤᱢ ᱠᱚ ᱠᱟᱹᱢᱤ ᱨᱮ ᱡᱚᱣᱟᱣ ᱨᱮᱭᱟᱜ ᱫᱟᱭ ᱫᱚ ᱛᱟᱦᱮᱱ ᱠᱟᱱᱟ KVIC, ᱢᱮᱱᱢᱮ ᱠᱷᱟᱫᱤ and village industries commission ᱪᱮᱛᱟᱱ᱾ ᱱᱚᱣᱟ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ ᱟᱛᱳ ᱫᱤᱥᱚᱢ, ᱥᱚᱦᱚᱨ ᱵᱟᱡᱟᱨ ᱦᱚᱲ ᱠᱚ ᱞᱟᱹᱜᱤᱫ ᱠᱟᱹᱢᱤ ᱨᱮᱭᱟᱜ ᱥᱩᱡᱳᱜᱽ ᱛᱮᱭᱟᱨ᱾ ᱢᱮᱱᱠᱷᱟᱱ ᱪᱮᱫ ᱞᱮᱠᱟᱱ ᱠᱟᱹᱢᱤ? ᱚᱱᱟ ᱠᱚᱫᱚ ᱦᱩᱭᱩᱜ ᱠᱟᱱᱟ ᱢᱮᱱᱩᱯᱷᱮᱠᱪᱟᱨᱤᱝ ᱥᱮ ᱵᱮᱱᱟᱣ, ᱵᱤᱡᱽᱱᱮᱥ ᱥᱮ ᱵᱮᱵᱽᱥᱟ ᱵᱟᱹᱱᱤᱡᱽ, ᱥᱟᱨᱵᱷᱤᱥ ᱥᱮ ᱯᱚᱨᱤᱥᱮᱵᱟ᱾ ᱞᱳᱱ ᱧᱟᱢ ᱨᱮᱭᱟᱜ ᱡᱳᱜᱽᱜᱚᱛᱟ ᱠᱚᱫᱚ ᱪᱮᱫ? ᱢᱤᱫ ᱫᱚ ᱦᱩᱭᱩᱜ ᱠᱟᱱᱟ ᱠᱞᱟᱥ 8 ᱯᱟᱥ, ᱩᱢᱮᱨ 18 ᱵᱚᱪᱷᱚᱨ ᱦᱩᱭᱩᱜ ᱞᱮᱠ ᱠᱟᱱᱟ, ᱤᱱᱠᱟᱢ ᱥᱤᱞᱤᱝ ᱫᱚ ᱪᱮᱫ ᱦᱚᱸ ᱵᱟᱹᱱᱩᱜ ᱟᱱ, ᱢᱮᱱᱩᱯᱷᱮᱠᱪᱟᱨᱤᱝ ᱥᱮᱠᱴᱟᱨ ᱨᱮ ᱯᱨᱚᱡᱮᱠᱴ ᱠᱚᱥᱴ ᱥᱮ ᱯᱨᱚᱠᱚᱞᱯᱚ ᱠᱷᱚᱨᱚᱪ 10 ᱞᱟᱠᱷ ᱴᱟᱠᱟ ᱦᱟᱹᱵᱤᱡ ᱧᱟᱢ ᱫᱟᱲᱮᱭᱟᱜᱼᱟ᱾ ᱡᱮᱱᱟᱨᱮᱞ ᱠᱚᱫᱚ 10% ᱯᱨᱚᱡᱮᱠᱴ ᱠᱚᱥᱴ ᱥᱮ ᱯᱨᱚᱠᱚᱞᱯᱚ ᱠᱷᱚᱨᱚᱪ ᱞᱟᱜᱟᱣ ᱟᱠᱚᱣᱟ᱾ SC, ST, OBC ᱠᱚᱫᱚ ᱢᱟᱛᱨᱚ 5% ᱯᱨᱚᱠᱚᱞᱯᱚ ᱠᱷᱚᱨᱚᱪ ᱞᱟᱜᱟᱣ ᱟᱠᱚᱣᱟ᱾ ᱵᱤᱡᱽᱱᱮᱥ ᱥᱟᱨᱵᱷᱤᱥ ᱥᱮᱠᱴᱟᱨ ᱨᱮᱫᱚ ᱯᱨᱚᱡᱮᱠᱴ ᱠᱚᱥᱴ 5 ᱞᱟᱠᱷ ᱴᱟᱠᱟ ᱦᱟᱹᱵᱤᱡ ᱦᱩᱭ ᱫᱟᱲᱮᱭᱟᱜᱼᱟ᱾ ᱥᱚᱢᱚᱵᱟᱭ ᱥᱚᱢᱤᱛᱤ ᱠᱚᱦᱚᱸ ᱞᱳᱱ ᱧᱟᱢ ᱨᱮᱭᱟᱜ ᱫᱟᱣ ᱠᱚ ᱧᱟᱢᱟ᱾ ᱥᱮᱞᱯᱷ ᱦᱮᱞᱯ ᱜᱨᱩᱯ, ᱡᱟᱦᱟᱸᱭ ᱠᱚᱫᱚ BPL ᱟᱣᱛᱟ ᱨᱮᱠᱚ ᱯᱟᱲᱟᱜ ᱠᱟᱱᱟ, ᱩᱱᱠᱩ ᱦᱚᱸ ᱞᱳᱱ ᱨᱮᱭᱟᱜ ᱫᱟᱣ ᱠᱚ ᱧᱟᱢ ᱫᱟᱲᱮᱭᱟᱜᱼᱟ᱾ ᱡᱮᱠᱳᱱᱳ ᱨᱮᱡᱤᱥᱴᱟᱨᱰ ᱯᱨᱚᱛᱤᱥᱴᱷᱟᱱ, ᱩᱱᱠᱩ ᱦᱚᱸ ᱫᱟᱣ ᱠᱚ ᱧᱟᱢᱟ᱾ PMRY ᱥᱮ REGP ᱟᱣᱛᱟ ᱨᱮᱭᱟᱜ ᱥᱠᱤᱢ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱠᱚᱦᱚᱸ ᱱᱚᱣᱟ ᱜᱚᱲᱚ ᱫᱚᱠᱚ ᱧᱟᱢᱟ᱾ PMEGP under ᱨᱮᱠᱚ ᱠᱟᱹᱢᱤ ᱠᱟᱱ ᱚᱨᱛᱷᱚᱱᱳᱭᱛᱤᱠ ᱯᱨᱚᱛᱤᱥᱴᱷᱟᱱ ᱠᱚᱫᱚ ᱠᱚ ᱦᱩᱭᱩᱜ ᱠᱟᱱᱟ 27ᱴᱤ ᱡᱟᱹᱛᱤᱭᱟᱹᱨᱤ bank, private sector schedule commercial bank, State Level Task Force Committee, Small Industries Bank of India, Rural Regional Bank᱾ ᱚᱠᱚᱭ ᱞᱮᱠᱟᱱ ᱦᱚᱲ ᱠᱚ ᱞᱳᱱ ᱠᱚ ᱧᱟᱢᱟ, ᱚᱱᱟ ᱫᱚᱭ ᱜᱚᱴᱟᱭᱟ KVIC ᱥᱮ ᱠᱷᱟᱫᱤ village industries commission, state KVIC, state KVIC board, state DIC ᱥᱮ ᱵᱮᱝᱠ, ᱥᱟᱱᱟᱢ ᱠᱚ ᱫᱩᱲᱩᱵ ᱧᱟᱯᱟᱢ ᱠᱟᱛᱮ ᱠᱚ ᱜᱚᱴᱟᱭᱟ ᱡᱮ ᱵᱮᱱᱤᱯᱷᱤᱥᱤᱭᱟᱨᱤ ᱥᱮ ᱞᱳᱱ ᱫᱚ ᱚᱠᱚᱭ ᱠᱚᱠᱚ ᱧᱟᱢ ᱫᱟᱲᱮᱭᱟᱜᱼᱟ᱾ ᱡᱟᱦᱟᱸᱭ ᱠᱚ ᱥᱤᱞᱮᱠᱥᱚᱱ ᱠᱚ ᱧᱟᱢ ᱮᱫᱟ, ᱩᱱᱠᱩ ᱫᱚ 2 ᱦᱟᱯᱛᱟ ᱨᱮᱭᱟᱜ ᱴᱨᱮᱱᱤᱝ ᱦᱩᱭᱩᱜ ᱛᱟᱠᱚᱣᱟ᱾ ᱴᱨᱮᱱᱤᱝ ᱫᱚᱠᱚ ᱮᱢᱟ ᱠᱚᱣᱟ ᱱᱚᱜᱼᱚ ᱱᱚᱝᱠᱟᱱ ᱥᱚᱝᱥᱛᱷᱟ, EDP, Enterprises for Development Project, ESDP, Enterprises for Skill and Development Project, SDP, ᱢᱮᱱᱢᱮ ᱥᱠᱤᱞ ᱰᱮᱵᱷᱞᱚᱯᱢᱮᱱᱴ ᱯᱨᱚᱡᱮᱠᱴ᱾ ᱴᱨᱮᱱᱤᱝ ᱛᱟᱭᱚᱢ ᱜᱮ ᱞᱳᱱ ᱠᱚᱫᱚ ᱠᱚ ᱧᱟᱢᱟ ᱥᱮ ᱞᱳᱱ ᱰᱤᱥᱵᱟᱨᱥᱢᱮᱱᱴ ᱫᱚ ᱦᱩᱭᱩᱜᱼᱟ᱾ SC, ST, OBC ᱠᱚᱫᱚ ᱢᱟᱨᱡᱤᱱ ᱢᱟᱱᱤ ᱥᱮ ᱥᱟᱵᱥᱤᱰᱤ ᱧᱟᱢ ᱨᱮᱭᱟᱜ ᱦᱚᱠ ᱢᱮᱱᱟᱜ ᱛᱟᱠᱚᱣᱟ᱾ ᱵᱟᱡᱟᱨ ᱨᱮᱱ ᱦᱚᱲ ᱠᱚᱫᱚ ᱯᱨᱚᱠᱚᱞᱯᱚ ᱠᱷᱚᱨᱚᱪ ᱨᱮᱭᱟᱜ 25% ᱥᱟᱵᱥᱤᱰᱤ ᱠᱚ ᱧᱟᱢ ᱫᱟᱲᱮᱭᱟᱜᱼᱟ᱾ ᱟᱛᱳ ᱚᱲᱟᱜ ᱨᱮᱱ ᱦᱚᱲ ᱫᱚ ᱯᱨᱚᱠᱚᱞᱯᱚ ᱠᱷᱚᱨᱚᱪ ᱨᱮᱭᱟᱜ 35% ᱥᱮ 35% ᱥᱟᱵᱥᱤᱰᱤ ᱞᱮᱠᱟᱛᱮ ᱠᱚ ᱧᱟᱢ ᱫᱟᱲᱮᱭᱟᱜᱼᱟ᱾ PMEGP scheme ᱟᱣᱛᱟ ᱨᱮ ᱞᱳᱱ ᱠᱚ ᱦᱟᱛᱟᱣ ᱴᱟᱠᱟ ᱫᱚ ᱵᱟᱭ ᱧᱟᱢ ᱦᱟᱛᱟᱲᱟ᱾ ᱴᱟᱨᱢ ᱰᱤᱯᱚᱡᱤᱴ ᱨᱤᱥᱤᱴ ᱨᱮ ᱵᱮᱝᱠ ᱴᱷᱮᱱ ᱜᱮ ᱡᱚᱢᱟ ᱛᱟᱦᱮᱱᱟ᱾ 3 ᱥᱮᱨᱢᱟ ᱛᱟᱭᱚᱢ ᱛᱩᱱᱠᱷᱤ ᱠᱟᱛᱮ ᱠᱚ ᱧᱮᱞᱟ ᱵᱮᱵᱽᱥᱟ ᱨᱮᱭᱟᱜ ᱚᱵᱚᱥᱛᱟ ᱪᱮᱫ ᱞᱮᱠᱟ᱾ ᱡᱩᱫᱤ ᱵᱷᱟᱜᱮ ᱠᱷᱟᱱ, ᱵᱮᱱᱤᱯᱷᱤᱥᱤᱭᱟᱨᱤ ᱥᱮ ᱞᱳᱱ ᱡᱟᱦᱟᱸᱭ ᱦᱟᱛᱟᱣ ᱟᱠᱟᱫ, ᱩᱱᱤ ᱫᱚ ᱚᱱᱟ ᱴᱟᱠᱟᱭ ᱧᱟᱢᱟ, ᱟᱨ ᱵᱟᱝ ᱵᱮᱥ ᱠᱷᱟᱱ ᱚᱱᱟ ᱴᱟᱠᱟ ᱫᱚ ᱵᱟᱭ ᱧᱟᱢᱟ᱾ ᱞᱳᱱ ᱥᱳᱫᱷ ᱨᱮ ᱚᱱᱟ ᱴᱟᱠᱟ ᱞᱟᱜᱟᱜᱼᱟ᱾ ᱟᱨ TDR receipt ᱨᱮ ᱡᱟᱦᱟᱸ ᱴᱟᱠᱟ ᱵᱮᱝᱠ ᱴᱷᱮᱱ ᱡᱚᱢᱟ ᱛᱟᱦᱮᱱ ᱠᱟᱱᱟ, ᱚᱱᱟ ᱪᱮᱛᱟᱱ ᱫᱚ ᱡᱟᱦᱟᱱ ᱥᱩᱫ ᱩᱱᱤ ᱦᱚᱲ ᱫᱚ ᱵᱟᱭ ᱧᱟᱢᱟ᱾ ᱢᱮᱱᱠᱷᱟᱱ ᱚᱱᱟ ᱯᱚᱨᱤᱢᱟᱱ ᱴᱟᱠᱟ ᱪᱮᱛᱟᱱ ᱥᱩᱫ ᱫᱚ ᱵᱟᱝ ᱞᱟᱜᱟᱣᱟᱭᱟ᱾ ᱚᱱᱠᱟᱜᱮ ᱟᱨᱦᱚᱸ ᱢᱤᱫᱴᱟᱝ ᱥᱠᱤᱢ ᱦᱩᱭᱩᱜ ᱠᱟᱱᱟ SGSY, ᱥᱚᱨᱱᱚ ᱡᱚᱭᱚᱱᱛᱤ ᱜᱨᱟᱢ ᱥᱚᱨᱳᱡᱽᱜᱟᱨ ᱡᱳᱡᱚᱱᱟ᱾ ᱱᱚᱣᱟ ᱨᱮᱭᱟᱜ ᱩᱫᱽᱫᱮᱥᱥᱚ ᱫᱚ ᱟᱛᱳ ᱚᱲᱟᱜ, ᱵᱟᱡᱟᱨ ᱫᱷᱟᱨᱮ ᱟᱛᱳ ᱠᱚᱨᱮᱱ ᱦᱚᱲᱟᱜ ᱨᱮᱸᱜᱮᱡ ᱡᱟᱞᱟ ᱞᱟᱜᱟ ᱜᱤᱰᱤ᱾ ᱱᱚᱣᱟ ᱥᱠᱤᱢ ᱫᱚ ᱮᱦᱚᱵ ᱞᱮᱱᱟ 1 ᱮᱯᱨᱤᱞ 1999 ᱥᱟᱞ ᱨᱮ᱾ ᱞᱳᱱ ᱮᱢᱚᱜ ᱨᱮᱭᱟᱜ ᱫᱟᱭᱤᱛᱛᱚ ᱨᱮᱫᱚ ᱠᱚ ᱠᱟᱹᱢᱤ ᱠᱟᱱᱟ commercial banks, regional rural banks, cooperative banks, ᱚᱱᱟ ᱥᱟᱶᱛᱮ ᱯᱚᱧᱪᱟᱭᱮᱛ ᱨᱟᱡᱽ, non government organization, technical institution. Loan ᱧᱟᱢᱚᱜ ᱨᱮᱭᱟᱜ ᱡᱳᱜᱽᱜᱚᱛᱟ ᱫᱚ ᱪᱮᱫ ᱞᱮᱠᱟ? ᱠᱟᱹᱴᱤᱡ ᱵᱮᱵᱽᱥᱟᱫᱟᱨ ᱟᱛᱳ ᱚᱲᱟᱜ ᱨᱮᱱ ᱞᱳᱱ ᱧᱟᱢᱚᱜ ᱨᱮᱭᱟᱜ ᱦᱚᱠ ᱢᱮᱱᱟᱜ ᱛᱟᱠᱚᱣᱟ᱾ ᱨᱮᱸᱜᱮᱡ ᱚᱨᱮᱡ ᱪᱟᱹᱥᱤᱵᱟᱹᱥᱤ ᱦᱚᱲ, ᱵᱷᱩᱢᱤᱦᱤᱱ ᱪᱟᱹᱥᱤ, ᱠᱟᱴ ᱢᱮᱲᱦᱮᱫ ᱢᱤᱥᱛᱨᱤ, ᱥᱤᱠᱠᱷᱤᱛᱚ ᱵᱮᱠᱟᱨ, ᱥᱮᱞᱯᱷ ᱦᱮᱞᱯ ᱜᱨᱩᱯ, ᱱᱩᱠᱩ ᱠᱚ ᱥᱟᱱᱟᱢ ᱞᱳᱱ ᱨᱮᱭᱟᱜ ᱴᱟᱠᱟ ᱠᱚ ᱧᱟᱢ ᱫᱟᱲᱮᱭᱟᱜᱼᱟ᱾ ᱵᱟᱪᱷᱱᱟᱣ ᱥᱮ ᱥᱤᱞᱮᱠᱥᱚᱱ, ᱚᱠᱚᱭᱮ ᱠᱚᱴᱟᱵ ᱵᱟᱪᱷᱟᱣ ᱠᱚᱣᱟ, ᱚᱠᱚᱭ ᱦᱚᱲ ᱞᱳᱱᱮ ᱧᱟᱢᱟ ᱥᱮ ᱵᱟᱭ ᱧᱟᱢᱟ? ᱵᱤᱯᱤᱮᱞ ᱟᱣᱛᱟᱨᱮ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱦᱚᱲ ᱠᱚᱜᱮ ᱮᱥᱡᱤᱮᱥᱣᱟᱭ ᱨᱮ ᱥᱮ ᱮᱥᱡᱤᱮᱥᱣᱟᱭ ᱥᱠᱤᱢ ᱛᱟᱞᱟᱛᱮ ᱞᱳᱱ ᱧᱟᱢ ᱨᱮᱭᱟᱜ ᱟᱹᱭᱫᱟᱹᱨ ᱫᱚᱠᱚ ᱧᱟᱢᱟ᱾ ᱢᱮᱱᱠᱷᱟᱱ ᱩᱱᱠᱩ ᱫᱚᱭ ᱵᱟᱪᱷᱱᱟᱣ ᱠᱚᱣᱟ ᱜᱨᱟᱢ ᱯᱚᱧᱪᱟᱭᱮᱛ, ᱵᱟᱝᱠᱷᱟᱱ ᱵᱤᱰᱤᱳ ᱟᱨ ᱵᱟᱝᱠᱷᱟᱱ ᱫᱚ ᱵᱮᱝᱠ᱾ ᱵᱮᱠᱛᱤᱜᱚᱛᱚ, ᱥᱚᱢᱚᱥᱴᱤᱜᱚᱛᱚ ᱵᱟᱱᱟᱨ ᱞᱮᱠᱟ ᱛᱮᱜᱮ ᱞᱳᱱ ᱫᱚ ᱧᱟᱢᱚᱜᱼᱟ᱾ ᱵᱮᱠᱛᱤᱜᱚᱛᱚ ᱞᱳᱱ 50,000 ᱴᱟᱠᱟ ᱦᱟᱹᱵᱤᱡ ᱦᱩᱭ ᱫᱟᱲᱮᱭᱟᱜᱼᱟ᱾ ᱥᱚᱢᱚᱥᱴᱤᱜᱚᱛᱚ ᱥᱮ ᱥᱮᱞᱯᱷ ᱦᱮᱞᱯ ᱜᱨᱩᱯ, ᱡᱟᱦᱟᱸ ᱜᱨᱩᱯ ᱨᱮᱫᱚ ᱠᱚ ᱛᱟᱦᱮᱱ ᱠᱟᱱᱟ 10 ᱠᱷᱚᱱ 20 ᱡᱚᱱ ᱦᱚᱲ, ᱩᱱᱠᱩ ᱫᱚ 5 ᱞᱟᱠᱷ ᱴᱟᱠᱟ ᱦᱟᱹᱵᱤᱡ ᱞᱳᱱ ᱧᱟᱢ ᱨᱮᱭᱟᱜ ᱫᱟᱣ ᱠᱚ ᱧᱟᱢᱟ᱾ ᱟᱯᱱᱟᱨᱟᱜ ᱡᱟᱸᱜᱟ ᱛᱮ ᱛᱤᱸᱜᱩ ᱠᱮᱴᱮᱡᱚᱜ ᱞᱟᱹᱜᱤᱫ ᱵᱮᱝᱠ ᱞᱳᱱ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱷᱚᱨᱚᱛ ᱥᱚᱨᱮᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ ᱮᱢᱰᱤᱴᱤ ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱮ ᱢᱤᱫ ᱰᱳᱡᱽ ᱮᱢᱰᱤᱴᱤ ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱱᱟ ᱱᱟᱞᱦᱟ ᱛᱩᱢᱟᱹᱞ ᱜᱟᱶᱛᱟ, ᱜᱟᱨᱰᱮᱱ ᱨᱤᱪ, ᱠᱳᱞᱠᱟᱛᱟ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱭᱟ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱭᱟ ᱦᱟᱸᱥᱫᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱵᱟᱦᱟᱢᱟᱹᱭ ᱠᱳᱥᱚᱞᱭᱟ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟᱢᱟᱹᱭ ᱠᱳᱥᱚᱞᱭᱟ ᱦᱟᱸᱥᱫᱟ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾